ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱥᱟᱹᱨᱤ ᱜᱮ ᱟᱹᱰᱤ ᱫᱩᱠ ᱥᱟᱞᱟᱜ ᱜᱤᱧ ᱵᱮᱱᱟᱣᱮᱫ ᱠᱟᱱ ᱛᱟᱵᱚᱱᱟ᱾ ᱢᱤᱫᱴᱮᱡ ᱟᱭᱰᱤ ᱠᱷᱚᱱᱟᱜ ᱟᱭᱢᱟ ᱜᱟᱱ ᱵᱷᱤᱰᱤᱭᱳ ᱠᱚ ᱦᱮᱡ ᱵᱟᱲᱟᱧ ᱜᱮᱭᱟ, ᱥᱮᱭᱟᱨ ᱵᱟᱲᱟ ᱠᱟᱣᱫᱤᱧ ᱜᱮᱭᱟ ᱠᱚ᱾ ᱛᱚ ᱛᱮᱦᱮᱧ ᱢᱤᱫᱴᱮᱡ ᱱᱟᱦᱟᱜ ᱵᱮᱵᱤ ᱰᱚᱞ ᱧᱩᱛᱩᱢ ᱛᱮ ᱢᱤᱫᱴᱮᱡ ᱢᱟᱹᱭ ᱠᱩᱲᱤ ᱦᱟᱸᱜ ᱱᱚᱣᱟ ᱟᱭᱰᱤ ᱠᱷᱚᱱᱟᱜ ᱵᱷᱤᱰᱤᱭᱳᱭ ᱥᱮᱭᱟᱨ ᱠᱟᱣᱫᱤᱧᱟ᱾ ᱛᱚ ᱦᱚᱸᱜᱼᱚᱭ ᱪᱮᱛᱟᱱ ᱯᱮ ᱧᱮᱞ ᱧᱟᱢᱮᱫ ᱠᱟᱱ ᱱᱚᱣᱟᱴᱟᱜ ᱵᱷᱤᱰᱤᱭᱳ, ᱱᱚᱰᱮ ᱫᱚᱵᱚᱱ ᱧᱮᱞ ᱧᱟᱢᱮᱫ ᱠᱟᱱᱟ ᱡᱮ ᱟᱹᱰᱤᱜᱟᱱ ᱥᱟᱱᱛᱟᱲ ᱠᱩᱲᱤ ᱜᱤᱫᱽᱨᱟᱹ ᱠᱚ ᱢᱮᱱᱟᱜ ᱠᱟᱜ ᱠᱚᱣᱟ, ᱟᱹᱰᱤᱜᱟᱱ ᱥᱟᱱᱛᱟᱲ ᱠᱚᱲᱟ ᱜᱤᱫᱽᱨᱟᱹ ᱦᱚᱸ ᱢᱮᱱᱟᱜ ᱠᱟᱜ ᱠᱚᱣᱟ, ᱡᱟᱦᱟᱸ ᱫᱚ ᱟᱵᱚ ᱵᱚᱱ ᱞᱟᱹᱭ ᱦᱚᱪᱚᱭᱮᱫ ᱠᱟᱱᱟ ᱡᱮ ᱵᱚᱞᱮ ᱟᱵᱚᱣᱟᱜ ᱦᱳᱞᱤ ᱜᱟᱛᱮ ᱫᱚ ᱵᱟᱹᱱᱩᱜ ᱠᱟᱫᱟ ᱥᱮ ᱨᱚᱝ ᱜᱟᱛᱮ ᱫᱚ ᱵᱟᱹᱱᱩᱜ ᱠᱟᱜ ᱛᱟᱵᱚᱱᱟ, ᱢᱮᱱᱠᱷᱟᱱ ᱮᱱᱛᱮ ᱨᱮᱦᱚᱸ ᱱᱩᱠᱩ ᱨᱚᱝ ᱠᱚ ᱜᱟᱛᱮᱣ ᱠᱟᱱᱟ᱾ ᱛᱚ ᱟᱹᱰᱤ ᱵᱮᱥ ᱠᱟᱛᱷᱟ, ᱟᱹᱰᱤ ᱱᱟᱯᱟᱭ ᱠᱟᱛᱷᱟ, ᱨᱚᱝ ᱯᱮ ᱜᱟᱛᱮᱣ ᱠᱟᱱᱟ᱾ ᱢᱟᱱᱮ ᱢᱟᱹᱱᱢᱤᱭᱟᱜ ᱨᱚᱝ ᱡᱤᱵᱚᱱ ᱨᱮᱫᱚ ᱨᱚᱝ ᱫᱚ ᱫᱚᱨᱠᱟᱨ ᱠᱟᱱ ᱜᱮᱭᱟ, ᱨᱚᱝᱜᱤᱱ ᱢᱚᱭ ᱡᱤᱵᱚᱱ ᱫᱚ ᱫᱚᱨᱠᱟᱨ ᱠᱟᱱ ᱜᱮᱭᱟ᱾ ᱢᱮᱱᱠᱷᱟᱱ ᱧᱮᱞ ᱧᱟᱢᱚᱜ ᱠᱟᱱᱟ ᱡᱮ ᱱᱚᱣᱟ ᱵᱷᱤᱰᱤᱭᱳ ᱨᱮ ᱱᱩᱠᱩ ᱡᱚᱛᱚ ᱦᱚᱲ ᱜᱮ ᱯᱟᱹᱣᱨᱟᱹ ᱠᱚ ᱧᱩ ᱵᱟᱲᱟᱣ ᱠᱟᱫᱟ, ᱯᱟᱹᱣᱨᱟᱹ ᱠᱚ ᱧᱩ ᱟᱠᱟᱫ ᱟᱨ ᱠᱚ ᱵᱩᱞ ᱟᱠᱟᱱᱟ, ᱟᱹᱰᱤ ᱡᱳᱨ ᱠᱚ ᱵᱩᱞ ᱟᱠᱟᱱᱟ᱾ ᱟᱨ ᱱᱩᱠᱩᱣᱟᱜ ᱦᱚᱲᱢᱚ ᱨᱮᱱᱟᱜ ᱵᱷᱚᱝᱜᱤᱢᱟ ᱡᱟᱦᱟᱸ ᱠᱚᱠᱚ ᱫᱮᱠᱷᱟᱣᱮᱫ ᱠᱟᱱᱟ, ᱥᱟᱹᱨᱤᱜᱮ ᱟᱹᱰᱤ ᱞᱟᱡᱟᱣ ᱜᱮ ᱵᱩᱡᱷᱟᱹᱜ ᱠᱟᱱᱟ᱾ ᱟᱨ ᱱᱚᱣᱟ ᱫᱚ ᱦᱟᱸᱜ ᱢᱤᱫᱴᱮᱱ ᱡᱟᱦᱟᱸ ᱟᱭᱰᱤ ᱠᱷᱚᱱᱟᱜ ᱠᱚ ᱥᱮᱭᱟᱨ ᱠᱟᱜᱼᱟ, ᱱᱚᱣᱟ ᱫᱚ ᱦᱟᱸᱜ ᱤᱧ ᱜᱮ ᱯᱟᱜᱽᱞᱤ ᱠᱩᱲᱤ ᱧᱩᱛᱩᱢ ᱛᱮ ᱢᱤᱫᱴᱮᱱ ᱟᱭᱰᱤ ᱠᱷᱚᱱᱟᱜ ᱠᱚ ᱥᱮᱭᱟᱨ ᱠᱟᱱᱟ, ᱥᱮᱭᱟᱨ ᱠᱟᱫᱟ ᱠᱚ᱾ ᱵᱟᱝ ᱵᱩᱡᱷᱟᱹᱜ ᱠᱟᱱᱟ ᱱᱚᱣᱟ ᱫᱚ ᱟᱠᱚᱣᱟᱜ ᱜᱮ ᱟᱭᱰᱤ ᱠᱟᱱᱟ ᱥᱮ ᱡᱟᱦᱟᱸᱭᱴᱟᱜ ᱠᱚ ᱱᱚᱣᱟ ᱵᱷᱤᱰᱤᱭᱳ ᱥᱩᱴ ᱠᱟᱛᱮ ᱡᱟᱹᱱᱤᱡ ᱟᱠᱚ ᱠᱚᱣᱟᱜ ᱟᱭᱰᱤ ᱠᱷᱚᱱᱟᱜ ᱠᱚ ᱥᱮᱭᱟᱨ ᱠᱟᱫᱟ᱾ ᱛᱚ ᱱᱚᱣᱟ ᱫᱚ ᱦᱟᱸᱜ ᱯᱩᱥᱴᱟᱹᱣ ᱥᱟᱺᱦᱤᱡ ᱤᱧ ᱵᱟᱹᱧ ᱞᱟᱹᱭ ᱫᱟᱲᱮᱭᱟᱜ ᱠᱟᱱ ᱛᱟᱵᱚᱱᱟ, ᱢᱮᱱᱠᱷᱟᱱ ᱱᱚᱣᱟ ᱧᱮᱞ ᱠᱟᱛᱮ ᱟᱹᱰᱤ ᱠᱷᱟᱨᱟᱯ ᱵᱩᱡᱷᱟᱹᱜ ᱠᱟᱱᱟ ᱡᱮ ᱵᱟᱹᱲᱤᱡ ᱵᱚ ᱠᱟᱹᱢᱤᱭᱮᱫᱟ, ᱢᱮᱱᱠᱷᱟᱱ ᱟᱹᱰᱤ ᱥᱟᱦᱚᱥ ᱫᱮᱠᱷᱟᱣ ᱠᱟᱛᱮ, ᱢᱟᱱᱮ ᱮᱢᱚᱱ ᱵᱷᱟᱵᱮ ᱵᱚᱱ ᱠᱟᱹᱢᱤᱭᱮᱫ ᱠᱟᱱᱟ, ᱵᱟᱹᱲᱤᱡ ᱵᱚᱱ ᱠᱟᱹᱢᱤᱭᱮᱫ ᱠᱟᱱᱟ, 100% ᱥᱟᱦᱚᱥ ᱥᱟᱞᱟᱜ ᱟᱵᱚ ᱚᱱᱟ ᱠᱚ ᱵᱷᱤᱰᱤᱭᱳ ᱥᱳᱥᱟᱞ ᱢᱤᱰᱤᱭᱟ ᱨᱮ ᱥᱮᱭᱟᱨ ᱦᱚᱸᱵᱚᱱ ᱥᱮᱭᱟᱨ ᱜᱚᱫ ᱠᱟᱜ ᱠᱟᱱᱟ ᱡᱮ ᱢᱟ ᱧᱮᱞ ᱯᱮ ᱛᱤᱱᱟᱹᱜ ᱢᱚᱡᱽ ᱞᱮ ᱠᱟᱹᱢᱤ ᱟᱠᱟᱫᱟ᱾ ᱛᱚ ᱱᱚᱣᱟ ᱵᱷᱤᱰᱤᱭᱳ ᱧᱮᱞᱛᱮ ᱪᱮᱫ ᱵᱚᱱ ᱢᱮᱱᱟ? ᱟᱵᱚ ᱞᱮᱠᱟᱱ ᱦᱚᱲ ᱫᱚ ᱪᱮᱫ ᱵᱚ ᱢᱮᱱᱟ ᱡᱮ ᱟᱹᱰᱤ ᱢᱚᱡᱽ ᱠᱚ ᱠᱟᱹᱢᱤ ᱟᱠᱟᱫᱼᱟ, ᱦᱟᱺᱰᱤ ᱯᱟᱹᱣᱨᱟᱹ ᱠᱚ ᱧᱩ ᱠᱮᱫᱟ ᱟᱨ ᱠᱚ ᱮᱱᱮᱡ ᱥᱮᱨᱮᱧ ᱠᱮᱫᱟ ᱟᱨ ᱠᱚ ᱰᱚᱵᱚᱜ ᱡᱚᱦᱟᱨᱮᱫ ᱠᱟᱱᱟ, ᱥᱟᱶᱛᱮ ᱵᱟᱹᱲᱤᱡ ᱟᱪᱚᱨᱚᱱ ᱠᱚ ᱠᱚᱨᱟᱣᱮᱫ ᱠᱟᱱᱟ ᱱᱚᱣᱟ ᱵᱷᱤᱰᱤᱭᱳ ᱨᱮ᱾ ᱛᱚ ᱱᱚᱣᱟ ᱠᱤ ᱢᱚᱡᱽ ᱟᱹᱭᱠᱟᱹᱜ ᱠᱟᱱᱟ? ᱱᱤᱥᱪᱳᱭ ᱵᱟᱝ᱾ ᱛᱚ ᱱᱩᱠᱩ ᱫᱚ ᱚᱠᱟ ᱠᱷᱚᱡ ᱠᱚ ᱦᱤᱡᱩᱜ ᱠᱟᱱᱟ? ᱱᱩᱠᱩ ᱨᱮᱱ ᱥᱚᱝᱥᱠᱟᱨ ᱫᱚ ᱪᱮᱫ? ᱱᱩᱠᱩ ᱪᱮᱫ ᱥᱚᱝᱥᱠᱟᱨ ᱛᱮ ᱱᱚᱝᱠᱟ ᱵᱷᱤᱰᱤᱭᱳ ᱠᱚ ᱛᱮᱭᱟᱨᱮᱫ ᱠᱟᱱᱟ? ᱱᱩᱠᱩ ᱨᱮᱱ ᱜᱚᱜᱚ ᱵᱟᱵᱟ ᱩᱯᱨᱩᱢ ᱫᱚ ᱪᱮᱫ? ᱚᱠᱚᱭ ᱠᱚᱨᱮᱱ ᱜᱤᱫᱽᱨᱟᱹ ᱠᱟᱱᱟ ᱠᱚ ᱱᱚᱝᱠᱟ? ᱜᱚᱜᱚ ᱵᱟᱵᱟ ᱫᱚ ᱤᱱᱟᱹᱜ ᱪᱷᱟᱲ ᱠᱚ ᱮᱢ ᱟᱠᱟᱫ ᱠᱚᱣᱟ, ᱤᱱᱟᱹᱜ ᱠᱷᱩᱞᱟ ᱠᱚ ᱮᱢ ᱟᱠᱟᱫ ᱠᱚᱣᱟ ᱡᱮ ᱡᱟᱦᱟᱱᱟᱜ ᱜᱮ ᱪᱤᱠᱟᱭ ᱯᱮ, ᱟᱞᱮ ᱫᱚ ᱪᱮᱫ ᱦᱚᱸ ᱵᱟᱞᱮ ᱢᱮᱛᱟ ᱯᱮᱭᱟ᱾ ᱯᱟᱹᱦᱤᱞ ᱫᱚ ᱨᱚᱝ ᱠᱚ ᱜᱟᱛᱮᱜ ᱠᱟᱱᱟ, ᱱᱚᱣᱟ ᱵᱚᱱ ᱧᱮᱞᱮᱫ ᱠᱟᱱᱟ ᱵᱷᱤᱰᱤᱭᱳ ᱨᱮ᱾ ᱟᱪᱪᱷᱟ, ᱴᱷᱤᱠ ᱜᱮᱭᱟ᱾ ᱫᱚᱥᱟᱨ ᱫᱚ ᱯᱟᱹᱣᱨᱟᱹ ᱠᱚ ᱧᱩ ᱟᱠᱟᱫᱟ᱾ ᱟᱪᱪᱷᱟ, ᱚᱱᱟ ᱦᱚᱸ ᱴᱷᱤᱠ ᱜᱮᱭᱟ, ᱯᱟᱹᱣᱨᱟᱹ ᱯᱮ ᱧᱩ ᱟᱠᱟᱫ, ᱢᱮᱱᱠᱷᱟᱱ ᱵᱷᱤᱰᱤᱭᱳ ᱯᱮ ᱟᱲᱟᱜ ᱟᱠᱟᱫᱟ, ᱯᱟᱹᱣᱨᱟᱹ ᱧᱩ ᱠᱟᱛᱮ ᱵᱷᱤᱰᱤᱭᱳ ᱯᱮ ᱟᱲᱟᱜ ᱟᱠᱟᱫ, ᱛᱤᱨᱞᱟᱹ ᱦᱚᱯᱚᱱ ᱠᱚ, ᱱᱚᱣᱟ ᱫᱚ ᱵᱟᱹᱲᱤᱡ, ᱥᱟᱶᱛᱮ ᱵᱟᱹᱲᱤᱡ ᱵᱷᱚᱝᱜᱤᱢᱟ ᱯᱮ ᱩᱫᱩᱜ ᱟᱠᱟᱫᱟ, ᱱᱚᱣᱟ ᱫᱚ ᱟᱨᱦᱚᱸ ᱵᱟᱹᱲᱤᱡ ᱵᱩᱡᱷᱟᱹᱜ ᱠᱟᱱᱟ᱾ ᱛᱚ ᱛᱤᱥ ᱯᱮ ᱥᱩᱫᱷᱨᱟᱹᱜ ᱛᱟᱵᱚᱱᱟ? ᱛᱤᱥ ᱯᱮ ᱥᱩᱫᱷᱨᱟᱹᱜ ᱛᱟᱵᱚᱱᱟ? ᱛᱚ ᱟᱹᱰᱤ ᱵᱟᱹᱲᱤᱡ ᱵᱩᱡᱷᱟᱹᱜ ᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱢᱟ ᱢᱩᱪᱟᱹᱫ ᱫᱷᱟᱹᱵᱤᱡ ᱯᱮ ᱧᱮᱞ ᱠᱮᱫ ᱛᱟᱵᱚᱱ ᱜᱮ᱾ ᱛᱚ ᱱᱚᱣᱟ ᱵᱷᱤᱰᱤᱭᱳ ᱛᱟᱞᱟᱨᱮ ᱢᱤᱫᱴᱮᱱ ᱜᱮᱢ ᱨᱮᱱᱟᱜ ᱠᱟᱛᱷᱟᱧ ᱞᱟᱹᱭ ᱟᱵᱚᱱᱟ᱾ ᱱᱚᱣᱟ ᱤᱧᱟᱹᱜ ᱯᱷᱮᱥᱵᱩᱠ ᱨᱮᱱᱟᱜ ᱯᱮᱡᱽ ᱯᱮ ᱧᱮᱞᱮᱫ ᱠᱟᱱ, ᱱᱚᱰᱮ ᱢᱤᱫᱴᱮᱱ ᱞᱤᱝᱠ ᱢᱮᱱᱟᱜ ᱠᱟᱫᱟ᱾ ᱱᱚᱣᱟ ᱞᱤᱝᱠ ᱯᱮ ᱠᱞᱤᱠ ᱞᱮᱠᱷᱟᱱ ᱜᱮ ᱱᱚᱣᱟ ᱜᱮᱢ ᱟᱯᱮ ᱟᱹᱰᱤ ᱤᱡᱤᱞᱤ ᱯᱮ ᱰᱟᱣᱩᱱᱞᱳᱰ ᱫᱟᱲᱮ ᱛᱟᱵᱚᱱᱟ᱾ ᱛᱚ ᱱᱚᱰᱮ ᱱᱚᱜᱼᱚᱭ ᱤᱧ ᱚᱞᱨᱮᱰᱤ ᱰᱟᱣᱩᱱᱞᱳᱰ ᱠᱟᱛᱮ ᱤᱧ ᱫᱚᱦᱚ ᱟᱠᱟᱫᱟ᱾ ᱛᱚ ᱱᱚᱰᱮ ᱫᱚ ᱟᱯᱮᱭᱟᱜ ᱱᱤᱡᱮᱨᱟᱜ ᱢᱳᱵᱟᱭᱤᱞ ᱱᱟᱢᱵᱟᱨ ᱮᱢ ᱠᱟᱛᱮ ᱱᱚᱰᱮ ᱯᱮ ᱨᱮᱡᱤᱥᱴᱟᱨ ᱛᱟᱵᱚᱱᱟ᱾ ᱤᱧ ᱫᱚ ᱚᱞᱨᱮᱰᱤ ᱨᱮᱡᱤᱥᱴᱟᱨ ᱠᱟᱛᱮ ᱤᱧ ᱫᱚᱦᱚ ᱟᱠᱟᱫᱟ, ᱟᱭᱰᱤ ᱯᱟᱥᱣᱟᱨᱰ ᱠᱚᱧ ᱵᱮᱱᱟᱣ ᱟᱠᱟᱫᱟ᱾ ᱛᱚ ᱱᱚᱜᱼᱚᱭ ᱯᱮ ᱧᱮᱞ ᱧᱟᱢᱮᱫ ᱠᱟᱱᱟ, ᱟᱹᱰᱤ ᱤᱡᱤᱞᱤ ᱤᱧ ᱱᱚᱰᱮ ᱦᱟᱸᱜ ᱤᱧ ᱞᱚᱜᱤᱱ ᱠᱮᱫᱟ᱾ ᱛᱚ ᱱᱚᱰᱮ ᱫᱚ ᱪᱮᱫ ᱪᱤᱠᱟᱹᱭ ᱦᱩᱭᱩᱜᱼᱟ? ᱯᱟᱹᱦᱤᱞ ᱨᱮᱫᱚ ᱯᱟᱭᱥᱟ ᱱᱚᱰᱮ ᱟᱫᱮᱨ ᱞᱟᱦᱟᱭ ᱦᱩᱭᱩᱜᱼᱟ᱾ ᱛᱚ ᱱᱚᱰᱮ ᱤᱧ ᱩᱫᱩᱜ ᱵᱚᱱ ᱠᱟᱱᱟ, ᱚᱸᱰᱮ ᱮᱰ ᱠᱮᱥ ᱨᱮ ᱪᱟᱞᱟᱣ ᱠᱟᱛᱮ, ᱦᱚᱸ ᱱᱚᱰᱮ ᱮᱰ ᱠᱮᱥ ᱢᱮᱱᱟᱜᱼᱟ ᱱᱚᱰᱮ᱾ ᱛᱚ ᱱᱚᱣᱟ ᱮᱰ ᱠᱮᱥ ᱨᱮ ᱪᱟᱞᱟᱣ ᱠᱟᱛᱮ ᱯᱟᱹᱦᱤᱞ ᱫᱚ ᱯᱟᱭᱥᱟ ᱟᱫᱮᱨ ᱦᱩᱭᱩᱜ ᱛᱟᱯᱮᱭᱟ᱾ ᱤᱧ ᱫᱚ ᱚᱞᱨᱮᱰᱤ ᱯᱟᱭᱥᱟᱧ ᱟᱫᱮᱨ ᱪᱩᱠᱟᱹᱣ ᱟᱠᱟᱫᱼᱟ ᱱᱚᱰᱮ᱾ ᱟᱫᱚ ᱟᱯᱮ ᱟᱯᱮ ᱞᱮᱠᱟ ᱢᱚᱱ ᱢᱚᱨᱡᱤ ᱞᱮᱠᱟ ᱛᱮᱯᱮ ᱟᱫᱮᱨ ᱫᱟᱲᱮᱭᱟᱜᱼᱟ, 100 ᱴᱟᱠᱟ ᱠᱷᱚᱱ 50,000 ᱴᱟᱠᱟ ᱫᱷᱟᱹᱵᱤᱡ᱾ ᱛᱚ ᱟᱹᱰᱤ ᱤᱡᱤ ᱜᱮᱭᱟ ᱱᱚᱰᱮ ᱯᱟᱭᱥᱟ ᱟᱫᱮᱨ ᱦᱚᱸ, ᱚᱸᱰᱮ ᱡᱷᱟᱢᱮᱞᱟ ᱫᱚ ᱵᱟᱹᱱᱩᱜ ᱟᱠᱟᱫᱟ᱾ ᱛᱚ ᱱᱚᱰᱮ ᱤᱧ ᱱᱤᱛᱚᱜ ᱤᱧ ᱩᱫᱩᱜ ᱵᱚᱱᱟ ᱱᱚᱣᱟ ᱯᱩᱥᱤ ᱨᱮᱱᱟᱜ ᱜᱮᱢ ᱜᱟᱛᱮ ᱠᱟᱛᱮ᱾ ᱱᱚᱜᱼᱚᱭ ᱯᱩᱥᱤ ᱨᱮᱱᱟᱜ ᱜᱮᱢ ᱤᱧ ᱜᱟᱛᱮ ᱩᱫᱩᱜ ᱯᱮ ᱠᱟᱱᱟ᱾ ᱟᱨ ᱱᱚᱰᱮ ᱦᱟᱸᱜ ᱢᱤᱫᱴᱮᱱ ᱤᱧ ᱱᱚᱜᱼᱚᱭ ᱮᱢᱟᱣᱩᱱᱴ ᱠᱚᱯᱮ ᱧᱮᱞᱮᱫ ᱠᱟᱱᱟ, ᱚᱱᱛᱮ ᱵᱟᱹᱲᱛᱤᱜᱼᱟ ᱠᱚᱢᱚᱜᱼᱟ᱾ ᱛᱚ ᱱᱚᱰᱮ ᱦᱟᱸᱜ ᱢᱤᱫᱴᱮᱱ ᱤᱧ 900 ᱴᱟᱠᱟ ᱮᱢᱟᱣᱩᱱᱴ ᱨᱮ ᱢᱤᱫᱴᱮᱱ ᱤᱧ ᱠᱷᱮᱞᱮᱫ ᱠᱟᱱᱟ ᱦᱟᱸᱜ᱾ ᱤᱧᱟᱹᱜ ᱟᱭᱰᱤ ᱨᱮ ᱯᱟᱭᱥᱟ ᱱᱤᱛᱚᱜ ᱧᱮᱞ ᱠᱟᱜ ᱯᱮ ᱤᱱᱟᱹᱜ ᱢᱮᱱᱟᱜ ᱟᱠᱟᱫᱟ᱾ ᱛᱚ ᱱᱤᱛᱚᱜ ᱱᱚᱜᱼᱚᱭ ᱱᱟᱦᱟᱜ ᱤᱧ ᱥᱯᱤᱱ ᱠᱮᱫᱟ, ᱱᱚᱣᱟ ᱴᱟᱠᱟ ᱞᱟᱜᱟᱣ ᱠᱟᱛᱮ ᱡᱤᱛᱟᱹᱣ ᱫᱟᱲᱮᱭᱟᱜ ᱠᱟᱹᱱᱟᱹᱧ ᱥᱮ ᱵᱟᱝ ᱯᱮ ᱧᱮᱞᱟ᱾ ᱧᱮᱞ ᱠᱟᱫᱟ ᱯᱮ, ᱟᱹᱰᱤ ᱥᱩᱡᱷᱤ ᱛᱮ, ᱢᱟᱱᱮ ᱟᱹᱰᱤ ᱤᱡᱤ ᱜᱮ 4000 ᱴᱟᱠᱟᱧ ᱩᱭᱤᱱ ᱠᱮᱫᱟ ᱤᱧ᱾ ᱠᱳᱱᱳ ᱠᱷᱟᱹᱴᱱᱤ ᱢᱮᱱᱟᱜᱼᱟ ᱠᱤ ᱱᱚᱰᱮ ᱩᱭᱤᱱ ᱞᱟᱹᱜᱤᱫ? ᱪᱮᱫ ᱦᱚᱸ ᱠᱷᱟᱹᱴᱱᱤ ᱵᱟᱹᱱᱩᱜ ᱠᱟᱫᱟ᱾ ᱟᱹᱰᱤ ᱩᱥᱟᱹᱨᱟ ᱤᱧ ᱱᱚᱰᱮ ᱠᱤᱱᱛᱩᱧ ᱩᱭᱤᱱ ᱠᱮᱫᱟ᱾ ᱛᱚ ᱱᱚᱰᱮ ᱠᱷᱚᱱᱟᱜ ᱤᱧ ᱱᱚᱣᱟ ᱡᱤᱛᱟᱹᱣ ᱵᱟᱲᱟ ᱠᱟᱛᱮ ᱱᱤᱛᱚᱜ ᱤᱧ ᱩᱰᱩᱠᱚᱜ ᱠᱟᱱᱟ᱾ ᱩᱫᱩᱜ ᱵᱚᱱᱟᱹᱧ ᱱᱤᱛᱚᱝ ᱯᱟᱭᱥᱟ ᱩᱴᱷᱟᱹᱜ ᱠᱟᱱᱟ ᱥᱮ ᱵᱟᱝ, ᱯᱟᱭᱥᱟ ᱪᱮᱫ ᱞᱮᱠᱟ ᱯᱨᱚᱥᱮᱥ ᱨᱮᱯᱮ ᱩᱴᱷᱟᱹᱣᱟ᱾ ᱱᱚᱜᱼᱚᱭ ᱣᱤᱰᱨᱚᱞ ᱯᱮ ᱪᱟᱞᱟᱣᱱᱟ, ᱣᱤᱰᱨᱚ ᱪᱟᱞᱟᱣ ᱠᱟᱛᱮ ᱱᱚᱰᱮ ᱦᱟᱸᱜ ᱤᱱᱟᱹᱜ ᱴᱟᱠᱟ ᱵᱮᱱᱟᱣᱮᱱ ᱛᱤᱧᱟᱹ᱾ ᱱᱟᱥᱮᱭᱟᱜ ᱞᱟᱦᱟ ᱨᱮᱯᱮ ᱧᱮᱞ ᱞᱮᱫᱟ ᱠᱚᱢ ᱧᱚᱜ ᱴᱟᱠᱟ ᱛᱟᱦᱮᱸ ᱠᱟᱱᱟ, ᱛᱚ ᱡᱤᱛᱟᱹᱣ ᱵᱟᱲᱟ ᱠᱟᱛᱮ ᱤᱱᱟᱹᱜ ᱦᱩᱭᱮᱱ ᱛᱤᱧᱟᱹ᱾ ᱛᱚ ᱦᱚᱸ ᱤᱱᱟᱹᱜ ᱴᱟᱠᱟ ᱠᱚᱫᱚ ᱟᱯᱮ ᱯᱮ ᱣᱤᱰᱨᱚᱞ ᱫᱟᱲᱮ ᱛᱟᱢᱟ᱾ ᱤᱧ ᱱᱤᱛᱚᱜ 3000 ᱴᱟᱠᱟ ᱣᱤᱰᱨᱚᱞ ᱠᱟᱛᱮᱧ ᱩᱫᱩᱜ ᱵᱚᱱ ᱠᱟᱱᱟ᱾ 3000 ᱣᱤᱰᱨᱚᱞ ᱠᱤᱫᱟᱹᱧ᱾ ᱛᱚ ᱣᱤᱰᱨᱚᱞ ᱨᱮ ᱚᱲᱟᱜ ᱨᱮ ᱪᱟᱞᱟᱣ ᱠᱟᱛᱮᱧ ᱩᱫᱩᱜ ᱵᱚᱱ ᱠᱟᱱᱟ ᱱᱤᱛᱚᱜ ᱦᱟᱸᱜ ᱨᱮᱠᱚᱨᱰ ᱨᱮ, ᱡᱮ ᱦᱚᱸᱜᱼᱚᱭ 3000 ᱴᱟᱠᱟ ᱡᱟᱦᱟᱸ ᱫᱚᱧ ᱣᱤᱰᱨᱚᱞ ᱞᱮᱫᱟ, ᱚᱱᱟ 3000 ᱴᱟᱠᱟ ᱫᱚ ᱦᱟᱸᱜ 2890 ᱴᱟᱠᱟ ᱴᱮᱠᱥ ᱠᱟᱴᱟᱣ ᱠᱟᱛᱮ ᱤᱧ ᱱᱤᱛᱚᱜ ᱤᱧ ᱧᱟᱢᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮᱫᱚ ᱱᱚᱣᱟ ᱜᱤᱧ ᱢᱮᱱᱟ, ᱥᱮ ᱱᱚᱣᱟ ᱜᱮᱢ ᱠᱟᱛᱷᱟ, ᱜᱮᱢ ᱜᱟᱛᱮ ᱨᱮᱱᱟᱜ ᱠᱟᱛᱷᱟᱧ ᱞᱟᱹᱭ ᱠᱮᱫ ᱛᱟᱵᱚᱱᱟ᱾ ᱡᱟᱦᱟᱸ ᱫᱚᱯᱮ ᱠᱩᱞᱤᱭᱤᱧᱟ ᱟᱢ ᱱᱚᱣᱟᱢ ᱜᱟᱛᱮᱜ ᱠᱟᱱᱟ ᱥᱮ ᱵᱟᱝ, ᱛᱚ ᱥᱚᱡᱷᱟᱭ ᱛᱮ ᱤᱧ ᱢᱮᱱᱟ ᱡᱮ ᱱᱚᱣᱟ ᱫᱚ ᱵᱟᱹᱧ ᱜᱟᱛᱮᱜ ᱠᱟᱱᱟ᱾ ᱟᱨ ᱱᱚᱣᱟ ᱟᱯᱮ ᱡᱩᱫᱤ ᱯᱮ ᱜᱟᱛᱮᱜ ᱠᱷᱟᱡ ᱟᱯᱮᱭᱟᱜ ᱱᱤᱡᱮᱨᱟᱜ ᱨᱤᱠᱥ ᱛᱮᱯᱮ ᱜᱟᱛᱮᱜᱼᱟ᱾ ᱟᱨ ᱤᱧᱟᱹᱜ ᱢᱮᱱ ᱨᱮᱫᱚ ᱟᱞᱚᱯᱮ ᱜᱟᱛᱮᱜ ᱛᱟᱵᱚᱱᱟ᱾ ᱱᱩᱠᱩ ᱠᱚᱫᱚ ᱦᱟᱸᱜ ᱤᱧ ᱠᱚ ᱢᱮᱛᱟ ᱠᱟᱣᱫᱤᱧᱟ ᱵᱷᱤᱰᱤᱭᱳ ᱵᱮᱱᱟᱣ, ᱛᱚ ᱠᱤᱪᱷᱩ ᱜᱟᱱ ᱯᱟᱭᱥᱟ ᱠᱚ ᱤᱢᱟᱹᱧ ᱠᱷᱟᱹᱛᱤᱨ ᱛᱮᱜᱮ ᱱᱚᱣᱟ ᱵᱷᱤᱰᱤᱭᱳ ᱫᱚᱧ ᱵᱮᱱᱟᱣ ᱠᱚ ᱠᱟᱱᱟ, ᱚᱱᱟ ᱠᱷᱟᱹᱛᱤᱨ ᱛᱮᱜᱮᱧ ᱵᱮᱱᱟᱣ ᱠᱟᱫᱟ᱾ ᱟᱨ ᱱᱚᱰᱮ ᱫᱚ ᱤᱧᱟᱹᱜ ᱫᱚ ᱠᱳᱱᱳ ᱚᱱᱠᱟᱱ ᱢᱳᱴᱤᱵᱷ ᱵᱟᱹᱱᱩᱜ ᱠᱟᱫᱟ ᱡᱮ ᱟᱯᱮ ᱱᱚᱣᱟ ᱠᱷᱮᱞ ᱯᱮ ᱟᱨ ᱯᱮ ᱡᱤᱛᱟᱹᱜᱼᱟ ᱥᱮ ᱡᱟᱦᱟᱱᱟᱜ, ᱚᱱᱠᱟ ᱫᱚ ᱵᱟᱝ ᱠᱟᱱᱟ᱾ ᱟᱯᱮ ᱫᱚ ᱟᱯᱮᱭᱟᱜ ᱢᱚᱱ ᱢᱚᱨᱡᱤ ᱠᱟᱱᱟ᱾ ᱤᱧᱟᱹᱜ ᱢᱮᱱ ᱨᱮᱫᱚ ᱟᱞᱚ ᱜᱮᱯᱮ ᱠᱷᱮᱞᱟ, ᱪᱮᱫᱟᱜ ᱥᱮ ᱟᱵᱚ ᱡᱚᱛᱚ ᱦᱚᱲ ᱜᱮ ᱱᱤᱡᱮᱨᱟᱜ ᱯᱷᱤᱭᱩᱪᱟᱨ ᱢᱮᱱᱟᱜ ᱟᱠᱟᱫ ᱛᱟᱵᱚᱱᱟ ᱟᱨ ᱥᱚᱝᱥᱟᱨ ᱯᱚᱨᱤᱵᱟᱨ ᱠᱚ ᱢᱮᱱᱟᱜ ᱟᱠᱟᱫ ᱛᱟᱵᱚᱱᱟ᱾ ᱚᱱᱟ ᱠᱷᱟᱹᱛᱤᱨ ᱛᱮ ᱤᱧ ᱢᱮᱱᱟ ᱠᱤ ᱱᱚᱝᱠᱟᱱ ᱠᱷᱮᱞ ᱫᱚ ᱵᱟᱝ ᱠᱷᱮᱞ ᱜᱮ ᱴᱷᱤᱠᱟ᱾ ᱫᱤᱠᱩ ᱟᱵᱚ ᱠᱚ ᱴᱷᱚᱠᱮᱫ ᱵᱚᱱᱟ, ᱛᱚ ᱤᱧ ᱫᱤᱠᱩᱧ ᱴᱷᱚᱠ ᱠᱚᱣᱟ, ᱚᱱᱟ ᱠᱷᱟᱹᱛᱤᱨ ᱛᱮ ᱱᱚᱣᱟ ᱵᱷᱤᱰᱤᱭᱳ ᱫᱚᱧ ᱵᱮᱱᱟᱣ ᱠᱮᱫᱟ᱾ ᱵᱷᱤᱰᱤᱭᱳ ᱦᱚᱸᱧ ᱵᱮᱱᱟᱣᱟᱫ ᱠᱚᱣᱟ, ᱵᱷᱤᱰᱤᱭᱳ ᱨᱮ ᱜᱮᱢ ᱦᱚᱸᱧ ᱩᱫᱩᱜ ᱟᱫ ᱠᱚᱣᱟ, ᱢᱮᱱᱠᱷᱟᱱ ᱟᱨᱦᱚᱸ ᱢᱩᱪᱟᱹᱫ ᱨᱤᱧ ᱢᱮᱱᱫᱟ ᱡᱮ ᱟᱞᱚᱯᱮ ᱠᱷᱮᱞᱟ᱾ ᱱᱚᱣᱟ ᱜᱮ ᱤᱧᱟᱹᱜ ᱠᱟᱹᱢᱤ, ᱥᱮ ᱱᱚᱝᱠᱟ ᱠᱟᱛᱮ ᱤᱧ ᱦᱚᱸ ᱩᱱᱠᱩᱧ ᱴᱷᱚᱠ ᱠᱚᱣᱟ᱾ ᱟᱵᱚ ᱠᱷᱩᱵ ᱠᱚ ᱴᱷᱚᱠᱮᱫ ᱵᱚᱱᱟ, ᱛᱚ ᱤᱧ ᱦᱚᱸᱧ ᱴᱷᱚᱠ ᱠᱚᱣᱟ ᱱᱚᱝᱠᱟ ᱠᱟᱛᱮ᱾ ᱛᱚ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾